ᱠᱩᱲᱤ ᱦᱚᱯᱚᱱ ᱠᱟᱨᱟᱢ ᱵᱟᱠᱚ ᱫᱚᱱ ᱛᱟᱵᱚᱱᱟ᱾ ᱟᱹᱰᱤ ᱡᱟᱭᱜᱟ ᱨᱮ ᱮᱢᱚᱱ ᱟᱹᱱᱰᱮᱞ ᱯᱚᱱᱰᱤᱛ ᱢᱮᱱᱟᱜ ᱠᱚᱣᱟ, ᱠᱩᱲᱤ ᱦᱚᱯᱚᱱ ᱠᱟᱨᱟᱢ ᱠᱚ ᱫᱚᱱ ᱦᱚᱪᱚᱭᱟ᱾ ᱠᱩᱲᱤ ᱦᱚᱯᱚᱱ ᱫᱚ ᱠᱟᱨᱟᱢ ᱠᱚ ᱫᱟᱨᱟᱢᱟ, ᱮᱱᱮᱡ ᱟᱠᱚ, ᱠᱚᱲᱟ ᱦᱚᱯᱚᱱ ᱠᱚ ᱫᱚᱱᱟ᱾ ᱠᱚᱲᱟ ᱦᱚᱯᱚᱱ ᱫᱚ ᱪᱤᱞᱤ ᱠᱟᱱᱟ ᱠᱚ? ᱴᱷᱟᱹᱠᱩᱨ ᱠᱟᱱᱟ ᱠᱚ᱾ ᱠᱩᱲᱤ ᱦᱚᱯᱚᱱ ᱪᱤᱞᱤ ᱠᱟᱱᱟ ᱠᱚ? ᱴᱷᱟᱹᱠᱨᱟᱹᱱ ᱠᱟᱱᱟ ᱠᱚ᱾ ᱫᱚ ᱟᱹᱰᱤᱭᱟᱹ ᱢᱟᱨᱟᱜ ᱠᱟᱱᱟᱭ, ᱥᱟᱺᱰᱤ ᱢᱟᱨᱟᱜ, ᱴᱷᱟᱹᱠᱨᱟᱹᱱ ᱫᱚ ᱮᱸᱜᱟ ᱢᱟᱨᱟᱜ᱾ ᱟᱫᱚ ᱱᱚᱝᱠᱟ ᱡᱩᱫᱤ ᱜᱷᱚᱴᱚᱱᱟ ᱦᱩᱭᱩᱜᱼᱟ ᱡᱮ ᱥᱟᱺᱰᱤ ᱢᱟᱨᱟᱜ ᱛᱷᱤᱨ ᱟᱠᱟᱱᱟ ᱟᱨ ᱮᱸᱜᱟ ᱢᱟᱨᱟᱜ ᱪᱷᱮᱨ ᱪᱷᱮᱨ ᱟᱹᱪᱩᱨᱚᱜ ᱠᱟᱱᱟ, ᱚᱱᱟ ᱦᱩᱭᱩᱜᱼᱟ? ᱦᱩᱭᱩᱜᱼᱟ ᱠᱤ ᱠᱳᱱᱳ ᱫᱤᱱ? ᱵᱟᱝ ᱦᱩᱭᱩᱜᱼᱟ᱾ ᱮᱵᱟᱨ ᱱᱩᱠᱩ ᱡᱟᱦᱟᱸᱭ ᱡᱤᱵᱽ ᱠᱚ, ᱤᱪᱟᱹᱜ ᱨᱟᱡᱽ, ᱢᱟᱜᱟᱲ ᱨᱟᱡᱽ, ᱛᱟᱭᱟᱱ ᱨᱟᱡᱽ, ᱱᱩᱠᱩ ᱡᱮ ᱯᱟᱱᱤᱥ ᱠᱮᱫ ᱠᱚᱫᱚᱭ, ᱢᱟᱱᱮ ᱥᱟᱡᱟᱭ ᱮᱢᱟᱫ ᱠᱚᱫᱚ ᱴᱷᱟᱹᱠᱩᱨ, ᱞᱤᱴᱟᱹ ᱠᱚ ᱢᱮᱛᱟ ᱫᱮᱭᱟ, ᱱᱮᱦᱚᱨ ᱟᱫᱮᱭᱟ ᱠᱚ᱾ ᱠᱟᱛᱷᱟ ᱩᱱ ᱥᱚᱢᱚᱭ ᱦᱩᱭ ᱞᱮᱱᱟ, ᱛᱤᱱ ᱥᱚᱢᱚᱭ ᱟᱯᱮᱧ ᱦᱚᱦᱚ ᱟᱯᱮᱭᱟ, ᱦᱤᱡᱩᱜ ᱟᱯᱮ, ᱟᱵᱟᱨ ᱤᱧ ᱡᱚᱠᱷᱚᱱ ᱯᱮ ᱥᱚᱨᱚᱱᱤᱧᱟ, ᱤᱧ ᱟᱯᱮ ᱴᱷᱮᱱᱤᱧ ᱦᱤᱡᱩᱜᱼᱟ᱾ ᱛᱟᱦᱞᱮ ᱞᱤᱴᱟᱹ ᱠᱚ ᱦᱚᱦᱚ ᱟᱫᱮᱭᱟ, ᱥᱚᱨᱚᱱ ᱠᱮᱫᱮᱭᱟ ᱠᱚ, ᱵᱚᱞᱮ, "ᱦᱮ ᱢᱚᱦᱟᱨᱟᱡᱽ", ᱱᱚᱛᱮ ᱟᱠᱚᱨᱮᱱᱟᱜ ᱨᱟᱡᱟ ᱛᱟᱞᱟᱨᱮ ᱨᱟᱡᱽ ᱨᱮᱱᱟᱜ ᱛᱟᱯᱟᱢ ᱛᱟᱦᱮᱸ ᱠᱟᱱ ᱛᱟᱠᱚᱣᱟ ᱟᱠᱚᱣᱟᱜ, ᱡᱮ ᱚᱠᱚᱭ ᱵᱚᱱ ᱢᱚᱦᱟᱨᱟᱡᱚᱜᱼᱟ ᱨᱟᱡᱽ ᱛᱟᱞᱟᱨᱮ᱾ ᱛᱟᱦᱞᱮ, "ᱦᱮ ᱢᱚᱦᱟᱨᱟᱡᱽ, ᱟᱢ ᱛᱚ ᱱᱚᱝᱠᱟᱢ ᱤᱫᱤ ᱠᱮᱫ ᱞᱮᱭᱟ, ᱟᱵᱚ ᱢᱟᱨᱟᱝ ᱯᱨᱚᱵᱷᱩᱣᱟᱜ ᱱᱚᱣᱟ ᱫᱷᱟᱹᱨᱛᱤ ᱠᱟᱹᱢᱤ, ᱫᱷᱟᱹᱨᱛᱤ ᱵᱮᱱᱟᱣ ᱠᱟᱹᱢᱤ, ᱟᱞᱮ ᱫᱚ ᱵᱟᱞᱮ ᱫᱟᱲᱮᱭᱟᱫᱟ᱾ ᱟᱞᱮ ᱵᱟᱞᱮ ᱫᱟᱲᱮᱭᱟᱜ ᱠᱷᱟᱱ ᱪᱮᱫ ᱞᱮ ᱪᱤᱠᱟᱹᱭᱟ? ᱛᱟᱦᱞᱮ ᱟᱞᱮ ᱱᱚᱜᱼᱚᱭ ᱥᱟᱹᱡᱟᱹᱭ ᱮᱢᱟᱫ ᱞᱮ ᱫᱚ, ᱱᱚᱜᱼᱚᱭ ᱛᱩᱠᱩᱡ ᱠᱩᱠᱩᱡ ᱠᱟᱫᱮ ᱫᱚ, ᱩᱱᱤ ᱠᱟᱴᱠᱚᱢ ᱫᱚ ᱤᱧᱮ ᱞᱮᱵᱮᱫ ᱨᱤᱯᱚ ᱨᱚᱯᱚ ᱠᱟᱹᱫᱤᱧ ᱫᱚ, ᱵᱚᱞ ᱫᱚ ᱤᱧᱮ ᱚᱨ ᱪᱟᱦᱟᱵ ᱠᱟᱹᱫᱤᱧ ᱫᱚ, ᱛᱟᱦᱞᱮ ᱤᱧ ᱫᱚ ᱪᱤᱠᱟᱹᱛᱤᱧ ᱟᱹᱥᱩᱞᱚᱜᱼᱟ? ᱱᱚᱣᱟ ᱫᱚ ᱫᱮᱱ ᱥᱚᱡᱷᱮ ᱠᱟᱛᱟᱞᱮᱢ᱾ ᱟᱞᱮ ᱛᱚ ᱴᱷᱟᱹᱠᱩᱨᱮ ᱨᱟᱸᱜᱟᱣ ᱮᱱᱟ, ᱵᱟᱞᱮ ᱥᱮᱱ ᱫᱟᱲᱮᱭᱟᱜ ᱠᱟᱱᱟ᱾" ᱞᱤᱴᱟᱹᱭ ᱢᱮᱱ ᱠᱮᱫᱟ, "ᱮᱦᱳ, ᱟᱸᱡᱚᱢ ᱯᱮ, ᱴᱷᱟᱹᱠᱩᱨ ᱡᱟᱦᱟᱸ ᱥᱟᱹᱡᱟᱹᱭᱮ ᱮᱢ ᱟᱠᱟᱫ ᱫᱚ, ᱱᱚᱣᱟ ᱥᱟᱹᱡᱟᱹᱭ ᱥᱚᱡᱷᱮ ᱨᱮᱱᱟᱜ ᱫᱟᱲᱮ ᱤᱧ ᱴᱷᱮᱱ ᱫᱚ ᱵᱟᱹᱱᱩᱜᱼᱟ᱾ ᱢᱟᱨᱟᱝ ᱴᱷᱟᱹᱠᱩᱨ ᱫᱚ ᱩᱱᱤ ᱫᱚ ᱟᱞᱮ ᱨᱮᱱ ᱦᱚᱸ ᱵᱚᱦᱚᱜ ᱠᱟᱱᱟᱭ, ᱟᱵᱚ ᱥᱟᱱᱟᱢ ᱦᱚᱲ ᱨᱮᱱ ᱩᱱᱤ ᱜᱮ ᱥᱤᱥᱤᱨᱡᱟᱹᱣᱤᱡ ᱠᱟᱱᱟᱭ᱾ ᱡᱮ ᱦᱤᱞᱳᱜ ᱢᱚᱧᱪᱚᱯᱩᱨᱤ ᱨᱮ ᱠᱟᱨᱟᱢ ᱜᱚᱸᱥᱟᱭ ᱟᱬᱜᱚᱱᱟ, ᱠᱟᱹᱨᱢᱩ ᱫᱷᱟᱹᱨᱢᱩ ᱛᱮ ᱠᱟᱨᱟᱢ ᱜᱚᱸᱥᱟᱭ ᱠᱤᱱ ᱯᱟᱸᱡᱟ ᱠᱤᱱ ᱪᱟᱞᱟᱜᱼᱟ᱾ ᱱᱩᱠᱤᱱ ᱠᱟᱹᱨᱢᱩ ᱫᱷᱟᱹᱨᱢᱩ ᱡᱩᱫᱤ ᱯᱮ ᱥᱚᱦᱚᱫ ᱠᱤᱱᱟ ᱥᱟᱛ ᱥᱚᱢᱩᱫᱨ ᱪᱮ ᱮᱭᱟᱭ ᱜᱚᱴᱟᱝ ᱥᱟᱹᱢᱩᱫ ᱯᱟᱨᱚᱢ ᱠᱟᱛᱮ ᱯᱮ ᱤᱫᱤ ᱠᱤᱱᱟ, ᱩᱱᱤ ᱠᱟᱨᱟᱢ ᱜᱚᱸᱥᱟᱭᱟᱜ ᱡᱚᱴᱮᱫ ᱛᱮ ᱟᱯᱮᱭᱟᱜ ᱱᱚᱣᱟ ᱥᱟᱹᱡᱟᱹᱭ ᱢᱩᱪᱟᱹᱫᱚᱜ ᱛᱟᱯᱮᱭᱟ᱾ ᱛᱟᱦᱞᱮ ᱚᱱᱟ ᱡᱚᱢᱥᱤᱢ ᱵᱤᱱᱛᱤ ᱥᱮ ᱠᱟᱨᱟᱢ ᱵᱤᱱᱛᱤ ᱨᱮᱱᱟᱜ ᱡᱳᱜᱽ ᱧᱮᱞ ᱛᱟᱵᱚᱱ ᱯᱮ᱾ ᱡᱚᱢᱥᱤᱢ ᱵᱤᱱᱛᱤ ᱥᱚᱸᱜᱮ ᱪᱷᱟᱹᱴᱭᱟᱹᱨ ᱵᱤᱱᱛᱤ ᱨᱮᱱᱟᱜ ᱡᱳᱜᱽ ᱧᱮᱞ ᱛᱟᱵᱚᱱ ᱯᱮ᱾ ᱞᱟᱹᱭ ᱠᱮᱫᱟ ᱵᱚᱱ, ᱵᱟᱯᱞᱟ ᱵᱤᱱᱛᱤ, ᱪᱷᱟᱹᱴᱭᱟᱹᱨ ᱵᱤᱱᱛᱤ, ᱠᱟᱨᱟᱢ ᱵᱤᱱᱛᱤ, ᱵᱷᱟᱸᱰᱟᱱ ᱵᱤᱱᱛᱤ ᱥᱟᱱᱟᱢ ᱜᱮ ᱡᱚᱢᱥᱤᱢ ᱵᱤᱱᱛᱤ ᱨᱮᱱᱟᱜ ᱢᱩᱞ ᱦᱤᱸᱥ ᱠᱟᱱᱟ, ᱱᱚᱣᱟ ᱠᱟᱛᱷᱟ ᱵᱟᱲᱟᱭ ᱦᱩᱭᱩᱜᱼᱟ᱾ ᱯᱨᱚᱛᱛᱮᱠᱴᱤ ᱦᱚᱲ ᱱᱚᱣᱟ ᱥᱚᱢᱵᱚᱱᱫᱷᱮ ᱣᱟᱠᱤᱵᱚᱞ ᱛᱟᱦᱮᱱ ᱦᱩᱭᱩᱜ ᱛᱟᱵᱚᱱᱟ, ᱛᱚᱵᱮ ᱮᱱᱟᱝ ᱵᱚᱸᱜᱟ ᱵᱚᱱ ᱟᱵᱚ ᱥᱟᱡᱟᱹᱭ ᱫᱟᱲᱮᱭᱟᱵᱚᱱ᱾ ᱱᱚᱣᱟ ᱡᱚᱢᱥᱤᱢ ᱵᱤᱱᱛᱤ ᱨᱮᱱᱟᱜ ᱱᱩᱱ ᱢᱟᱨᱟᱝ ᱚᱱᱟ ᱥᱮᱸᱜᱮᱞ ᱥᱮᱨᱮᱧ ᱨᱮᱱᱟᱜ ᱫᱟᱲᱮ ᱢᱮᱱᱟᱜᱼᱟ᱾ ᱛᱟᱦᱞᱮ ᱛᱟᱭᱚᱢ ᱫᱟᱨᱟᱢ ᱨᱮ ᱡᱚᱠᱷᱚᱱ ᱢᱚᱧᱪᱚᱯᱩᱨᱤ ᱨᱮ ᱢᱟᱹᱱᱢᱤ ᱠᱚ ᱜᱤᱨᱟᱹᱵᱟᱹᱥᱤᱭᱮᱱᱟ ᱠᱚ, ᱱᱮᱢᱟᱪᱟᱨ ᱵᱟᱠᱚ ᱥᱮᱬᱟ ᱞᱮᱫᱟ, ᱴᱷᱟᱹᱠᱨᱟᱹᱱᱮ ᱢᱮᱱ ᱠᱮᱫᱟ, "ᱤᱧ ᱢᱚᱧᱪᱚᱯᱩᱨᱤ ᱨᱤᱧ ᱟᱬᱜᱚᱱᱟ, ᱤᱧ ᱨᱮᱱ ᱜᱤᱫᱽᱨᱟᱹ ᱪᱮᱫ ᱪᱤᱠᱟᱹᱭᱮᱱᱟ?" ᱱᱩᱠᱩ ᱠᱚ ᱞᱤᱴᱟᱹᱣᱟᱜ ᱠᱟᱛᱷᱟ ᱠᱚ ᱠᱚᱞᱥᱟ ᱢᱟᱸᱜᱟᱞ ᱠᱮᱫᱟ᱾ ᱱᱩᱠᱩ ᱥᱤᱵ ᱯᱩᱨᱩᱥ ᱨᱮᱱᱟᱜ ᱞᱮᱠᱟ ᱵᱚᱭᱦᱟ ᱠᱚ ᱥᱟᱹᱜᱟᱹᱭ ᱠᱚ ᱛᱮᱭᱟᱨᱟᱱᱟ᱾ ᱡᱟᱹᱛᱤ ᱯᱟᱹᱨᱤᱥ ᱦᱟᱹᱴᱤᱧ ᱞᱮᱫᱟ, ᱵᱟᱠᱚ ᱵᱷᱟᱜᱽ ᱞᱮᱫᱟ᱾ ᱛᱟᱦᱞᱮ ᱠᱷᱟᱱ ᱴᱷᱟᱹᱠᱩᱨ ᱨᱟᱸᱜᱟᱣ ᱠᱟᱛᱮ ᱥᱮᱸᱜᱮᱞ ᱫᱟᱜ ᱡᱟᱹᱲᱤ ᱠᱮᱫᱟ, ᱫᱟᱸᱥᱟᱭ ᱨᱮᱱᱟᱜ ᱥᱤᱨᱡᱚᱱ ᱮᱱᱟ᱾ ᱢᱟᱹᱱᱢᱤ ᱦᱟᱭ ᱦᱟᱭ ᱠᱮᱫᱟ ᱠᱚ᱾ ᱟᱵᱟᱨ ᱜᱟᱹᱭ ᱠᱟᱰᱟ ᱠᱚ ᱚᱱᱠᱟ ᱠᱚ ᱤᱭᱟᱹ ᱠᱮᱫ ᱠᱚᱣᱟ, ᱢᱟᱱᱮ ᱯᱟᱹᱱᱤᱥ ᱠᱮᱫ ᱠᱚᱣᱟ ᱠᱚ, ᱱᱤᱥᱲᱟᱹᱣ ᱠᱮᱫ ᱠᱚᱣᱟ ᱠᱚ, ᱱᱩᱠᱩ ᱜᱟᱹᱭ ᱠᱟᱰᱟ ᱨᱟᱠᱟᱵ ᱠᱚ ᱢᱮᱱᱛᱮ ᱴᱷᱟᱹᱠᱨᱟᱹᱱᱟᱜ ᱛᱤ ᱛᱮ ᱟᱨᱦᱚᱸ ᱠᱚ ᱵᱟᱧᱪᱟᱣ ᱮᱱᱟ᱾ ᱛᱚ ᱩᱱ ᱥᱚᱢᱚᱭ ᱴᱷᱟᱹᱠᱨᱟᱹᱱᱮ ᱢᱮᱱ ᱠᱮᱫᱟ, "ᱤᱧ ᱢᱚᱧᱪᱚᱯᱩᱨᱤ ᱨᱤᱧ ᱟᱬᱜᱚᱱᱟ, ᱤᱧ ᱱᱩᱠᱩ ᱱᱮᱢᱟᱪᱟᱨᱤᱧ ᱥᱮᱬᱟ ᱟᱠᱚᱣᱟ᱾" ᱚᱱᱟᱛᱮ ᱠᱟᱨᱟᱢ ᱜᱚᱸᱥᱟᱭ ᱨᱩᱯ ᱨᱮ, ᱠᱟᱨᱟᱢ ᱫᱟᱨᱮ ᱨᱩᱯ ᱨᱮ ᱴᱷᱟᱹᱠᱨᱟᱹᱱᱮ ᱩᱯᱮᱞ ᱮᱱᱟ᱾ ᱚᱱᱟᱛᱮ ᱡᱟᱦᱟᱸᱭ ᱠᱚ ᱚᱲᱟᱜ ᱨᱮ ᱛᱤᱥ ᱠᱟᱨᱟᱢ ᱦᱩᱭᱩᱜᱼᱟ, ᱱᱚᱣᱟ ᱱᱮᱢᱟᱪᱟᱨ ᱛᱟᱞᱟ ᱛᱮᱜᱮ ᱠᱩᱲᱤ ᱦᱚᱯᱚᱱᱟᱜ ᱱᱮᱢᱟᱪᱟᱨ, ᱠᱚᱲᱟ ᱜᱤᱫᱽᱨᱟᱹᱣᱟᱜ ᱱᱮᱢᱟᱪᱟᱨ, ᱚᱱᱟ ᱥᱟᱱᱟᱢ ᱱᱮᱢᱟᱪᱟᱨ ᱠᱟᱨᱟᱢ ᱜᱚᱸᱥᱟᱭ ᱛᱮ, ᱠᱟᱨᱟᱢ ᱟᱭᱳ ᱛᱮ, ᱩᱱᱤᱭᱟᱜ ᱱᱮᱢᱟᱪᱟᱨ ᱨᱮ ᱠᱟᱹᱨᱢᱩ ᱫᱷᱟᱹᱨᱢᱩ ᱛᱮ ᱟᱵᱚ ᱛᱟᱞᱟᱨᱮ ᱱᱚᱣᱟ ᱪᱚᱞ ᱮᱱᱟ᱾ ᱱᱚᱜᱼᱚᱭ ᱡᱮ ᱠᱟᱨᱟᱢ ᱨᱩᱯ ᱨᱮ ᱱᱩᱭ ᱟᱭᱳ ᱢᱮᱱᱟᱭ ᱫᱚ, ᱴᱷᱟᱹᱠᱨᱟᱹᱱ ᱟᱭᱳ ᱢᱮᱱᱟᱭ ᱫᱚ, ᱱᱩᱭᱟᱜ ᱫᱮᱵᱟ ᱥᱮᱵᱟ ᱛᱟᱞᱟᱛᱮ ᱟᱵᱚ ᱢᱚᱧᱪᱚᱯᱩᱨᱤ ᱨᱮ ᱢᱟᱹᱱᱢᱤᱭᱟᱜ ᱟᱵᱚ ᱱᱮᱢᱟᱪᱟᱨ ᱵᱚᱱ ᱥᱮᱬᱟ ᱟᱠᱟᱫ ᱫᱚ, ᱱᱚᱣᱟ ᱨᱮ ᱡᱚᱠᱷᱚᱱ ᱪᱮᱫ ᱠᱤᱱ ᱪᱤᱠᱟᱹ ᱠᱮᱫᱟ? ᱠᱟᱹᱨᱢᱩ ᱫᱷᱟᱹᱨᱢᱩᱣᱟᱜ ᱡᱟᱦᱟᱸ ᱠᱚ ᱠᱩᱴᱟᱹᱢᱯᱩᱨᱤ ᱜᱟᱲ ᱨᱮ, ᱦᱟᱸᱥᱫᱟ ᱠᱚᱣᱟᱜ ᱜᱟᱲ ᱨᱮ ᱦᱟᱞᱟᱠ ᱦᱩᱭᱱᱟ᱾ ᱦᱟᱞᱟᱠ ᱢᱟᱱᱮ ᱚᱵᱷᱟᱵᱽ ᱧᱩᱨ ᱮᱱᱟ, ᱫᱩᱨᱵᱷᱤᱠᱠᱷᱚ ᱮᱱᱟ, ᱵᱟᱭ ᱫᱟᱜ ᱞᱮᱫᱟ, ᱯᱷᱚᱥᱚᱞ ᱵᱟᱝ ᱦᱩᱭ ᱞᱮᱱᱟ᱾ ᱛᱟᱦᱞᱮ ᱢᱤᱫᱴᱟᱝ ᱚᱲᱟᱜ ᱨᱮ ᱠᱟᱹᱨᱢᱩ ᱫᱷᱟᱹᱨᱢᱩ ᱱᱩᱠᱤᱱ ᱠᱤᱱ ᱛᱟᱦᱮᱸ ᱠᱟᱱᱟ, ᱴᱩᱣᱟᱹᱨ ᱮᱱᱟ ᱠᱤᱱ, ᱟᱯᱟᱛ ᱴᱩᱣᱟᱹᱨ ᱮᱱᱟ ᱠᱤᱱ᱾ ᱡᱚᱢ ᱵᱟᱠᱚ ᱧᱟᱢᱟ, ᱪᱤᱠᱟᱹᱭᱟᱠᱤᱱ? ᱱᱩᱠᱤᱱ ᱩᱰᱩᱠ ᱮᱱᱟ ᱠᱤᱱ, ᱫᱟᱹᱲ ᱠᱮᱫᱟ ᱠᱤᱱ, ᱚᱠᱟᱨᱮ ᱜᱩᱛᱤ ᱞᱟᱝ ᱛᱟᱦᱮᱱᱟ, ᱪᱚᱞᱚ, ᱭᱩ ᱪᱮᱫ ᱞᱟᱝ ᱟᱹᱜᱩᱭᱟ, ᱪᱮᱫ ᱞᱟᱝ ᱡᱚᱢᱟ? ᱟᱭᱳ ᱮᱠᱞᱟ ᱜᱮ ᱛᱟᱦᱮᱸᱭᱮᱱᱟ ᱦᱟᱞᱟᱠ ᱦᱟᱢᱩᱫ ᱠᱟᱛᱮ ᱚᱲᱟᱜ ᱨᱮᱜᱮ᱾ ᱜᱤᱫᱽᱨᱟᱹ ᱠᱤᱱ ᱪᱟᱞᱟᱣ ᱮᱱᱟ ᱠᱟᱹᱢᱤ ᱯᱟᱸᱡᱟ, ᱱᱩᱠᱤᱱ ᱠᱤᱱ ᱥᱮᱱ ᱮᱱᱟ ᱢᱟᱱᱰᱤ ᱠᱚᱴᱷᱮᱱ ᱠᱤᱱ ᱪᱟᱞᱟᱣ ᱮᱱᱟ, ᱵᱟᱫᱚᱞᱤ ᱜᱟᱲ ᱨᱮ᱾ ᱚᱸᱰᱮ ᱢᱟᱱᱰᱤ ᱦᱚᱲ ᱠᱤᱥᱟᱹᱬᱮ ᱛᱟᱦᱮᱸ ᱠᱟᱱᱟ, ᱩᱱᱤ ᱜᱩᱛᱤ ᱫᱚᱦᱚ ᱠᱮᱫ ᱠᱤᱱᱟ᱾ ᱛᱚ ᱢᱟᱨᱟᱝ ᱤᱡ ᱫᱚ ᱠᱟᱹᱨᱢᱩ ᱫᱚ ᱢᱟᱨᱟᱝ ᱟᱭ, ᱫᱷᱟᱹᱨᱢᱩ ᱦᱩᱰᱤᱧᱟᱭ, ᱛᱟᱦᱞᱮ ᱠᱟᱹᱨᱢᱩ ᱫᱷᱟᱹᱨᱢᱩ ᱜᱮ ᱛᱟᱦᱮᱸᱭᱮᱱᱟ᱾ ᱩᱱᱤ ᱢᱮᱛᱟᱫ ᱠᱤᱱᱟᱹᱭ ᱡᱮ ᱮᱢᱚᱱ ᱥᱮᱱ ᱠᱟᱛᱮ ᱧᱮᱲᱮ ᱧᱮᱴᱮ ᱠᱤᱱ ᱚᱱᱟ ᱠᱤᱱ ᱚᱲᱟᱜ ᱨᱮᱠᱤᱱ ᱚᱵᱟᱜ ᱮᱱᱟ, ᱫᱮᱱ ᱠᱟᱹᱴᱤᱡ ᱡᱚᱢ ᱮᱢᱟᱞᱤᱧ ᱢᱮ, ᱡᱟᱦᱟᱸᱢ ᱠᱟᱹᱢᱤ ᱚᱱᱟ ᱜᱮᱞᱤᱧ᱾ ᱵᱚᱞᱮ, ᱟᱵᱚ ᱜᱤᱫᱽᱨᱟᱹ ᱦᱚᱲ ᱪᱮᱫ ᱫᱚᱵᱮᱱ ᱠᱟᱹᱢᱤᱭᱟ? ᱵᱚᱞᱮ, ᱤᱧ ᱫᱚ ᱡᱚᱛᱚ ᱠᱟᱹᱢᱤ, ᱜᱤᱫᱽᱨᱟᱹ ᱨᱮᱦᱚᱸᱧ ᱠᱮᱴᱮᱡ ᱜᱮᱭᱟᱹᱧ, ᱠᱟᱹᱢᱤᱭᱟᱹᱧ᱾ ᱛᱟᱦᱞᱮ ᱩᱱᱤ ᱡᱚᱢ ᱮᱢᱟᱫ ᱠᱤᱱᱟ, ᱵᱟᱧᱪᱟᱣ ᱱᱟᱠᱤᱱ, ᱚᱸᱰᱮ ᱢᱟᱨᱟᱝᱤᱡ ᱮ ᱛᱟᱦᱮᱸᱭᱮᱱᱟ᱾ ᱩᱱᱤ ᱨᱮᱱ ᱠᱮᱴᱮᱡ ᱧᱚᱜ ᱜᱮᱭᱟ ᱩᱱᱤ ᱫᱚ᱾ ᱜᱟᱹᱪᱷᱤ ᱠᱚᱭ ᱜᱮᱢᱮᱨᱟ, ᱜᱟᱹᱪᱷᱤ ᱢᱟᱱᱮ ᱦᱩᱲᱩ ᱛᱚᱞᱟ ᱠᱚ ᱜᱮᱢᱮᱨᱟ, ᱦᱟᱱᱟ ᱱᱟᱣᱟ ᱠᱟᱹᱢᱤᱭᱟ, ᱜᱟᱹᱭ ᱜᱩᱯᱤ ᱠᱚᱣᱟ, ᱢᱮᱨᱚᱢᱮ ᱜᱩᱯᱤ ᱠᱚᱣᱟ, ᱠᱟᱲᱟᱭ ᱧᱮᱞ ᱠᱚᱣᱟ, ᱡᱚᱛᱚᱭ ᱠᱟᱹᱢᱤᱭᱟ᱾ ᱛᱟᱦᱞᱮ ᱱᱚᱝᱠᱟ ᱠᱟᱛᱮ ᱱᱩᱭ ᱟᱭᱟᱜ ᱡᱚᱢ ᱫᱟᱠᱟ ᱩᱱᱤ ᱵᱚᱠᱚᱛ ᱨᱮ ᱦᱟᱹᱴᱤᱧᱟᱭ ᱠᱟᱱᱟ᱾ ᱦᱟᱹᱴᱤᱧᱟᱭ ᱠᱟᱱ ᱠᱷᱟᱱ ᱩᱱᱠᱩ ᱜᱩᱛᱤ ᱠᱚᱠᱚ ᱟᱨᱦᱚᱸ ᱠᱚ ᱞᱟᱹᱭ ᱠᱮᱫᱟ, ᱱᱩᱭ ᱫᱚ ᱵᱚᱠᱚᱛ ᱨᱮ ᱦᱟᱹᱴᱤᱧᱟᱭ ᱠᱟᱱᱟ᱾ ᱟᱫᱚᱭ, ᱟᱢ ᱫᱚ ᱛᱟᱦᱞᱮ ᱠᱟᱹᱢᱤ ᱠᱚ ᱫᱟᱲᱮ ᱛᱚ ᱠᱚᱢᱚᱜ ᱛᱟᱢᱟ, ᱟᱢᱟᱜ ᱫᱟᱠᱟ ᱟᱢ ᱫᱚ ᱟᱢ ᱞᱟᱹᱜᱤᱫ ᱮᱢ ᱠᱟᱫᱟ, ᱵᱚᱠᱚᱢ ᱮᱢᱟᱭ ᱠᱷᱟᱱ ᱤᱧ ᱫᱚ ᱟᱢ ᱵᱟᱹᱧ ᱫᱚᱦᱚ ᱢᱮᱭᱟ᱾ ᱞᱟᱹᱭ, ᱵᱟᱝ ᱠᱤᱥᱟᱹᱬ, ᱟᱞᱚᱢ ᱚᱱᱠᱟᱭᱤᱧᱟᱹ, ᱩᱱᱤ ᱫᱚ ᱤᱧ ᱵᱚᱭᱦᱟ ᱠᱟᱱᱟᱭ ᱛᱚ, ᱪᱤᱠᱟᱹᱭᱟᱹᱧ, ᱦᱮᱡ ᱟᱠᱟᱱᱟᱭ ᱛᱚ, ᱛᱟᱦᱞᱮ ᱩᱱᱤ ᱫᱚ ᱵᱟᱝ ᱡᱚᱢ ᱛᱮ ᱜᱩᱡᱩᱜᱼᱟ ᱤᱧ ᱥᱟᱢᱟᱝ ᱨᱮ᱾ ᱞᱟᱹᱭ, ᱵᱟᱝ, ᱤᱧ ᱫᱚ ᱚᱱᱠᱟ ᱫᱚ ᱵᱟᱹᱧ ᱮᱢᱟ᱾ ᱛᱟᱦᱞᱮ ᱪᱮᱫ ᱮ ᱠᱟᱹᱢᱤᱭᱟ, ᱠᱟᱹᱢᱤ ᱪᱮᱢ? ᱵᱚᱞᱮ ᱢᱮᱨᱚᱢᱮ ᱜᱩᱯᱤ ᱠᱚᱣᱟ᱾ ᱟᱞᱮ ᱨᱮᱱ ᱢᱮᱨᱚᱢ ᱠᱚ ᱛᱟᱦᱮᱸ ᱠᱟᱱᱟ, ᱱᱩᱭ ᱵᱚᱠᱚᱧ ᱫᱚ ᱵᱷᱟᱜᱮ ᱢᱮᱨᱚᱢ ᱜᱩᱯᱤ ᱫᱟᱲᱮᱭᱟᱠᱚᱣᱟ᱾ ᱟᱪᱪᱷᱟ, ᱴᱷᱤᱠ, ᱜᱩᱯᱤ ᱠᱚᱣᱟ, ᱟᱪᱪᱷᱟ, ᱴᱷᱤᱠ ᱜᱮᱭᱟ, ᱢᱟ ᱜᱟᱯᱟ ᱠᱚ ᱩᱱᱤ ᱢᱤᱫ ᱵᱟᱠᱷᱨᱟ ᱠᱟᱛᱮ ᱫᱟᱠᱟ ᱠᱚ ᱮᱢᱟᱭᱟ᱾ ᱛᱟᱦᱞᱮ ᱩᱱᱤ ᱢᱮᱨᱚᱢ ᱜᱩᱯᱤ ᱪᱟᱞᱟᱜ, ᱫᱚᱢᱮ ᱵᱷᱟᱹᱜᱤ ᱢᱮᱨᱚᱢ ᱠᱚ ᱤᱭᱟᱹᱭᱮᱱᱟ ᱠᱚ᱾ ᱱᱤᱝᱠᱟᱹᱱ ᱚᱵᱚᱥᱛᱷᱟ ᱨᱮ ᱩᱱᱤ ᱠᱟᱨᱟᱢ ᱜᱚᱸᱥᱟᱭ, ᱩᱱᱤ ᱢᱟᱨᱟᱝᱤᱡ ᱡᱟᱦᱟᱸᱭ ᱠᱟᱹᱨᱢᱩ ᱴᱷᱮᱱ ᱱᱩᱭ ᱚᱯᱮᱞᱚᱜ ᱠᱟᱱᱟᱭ᱾ ᱧᱤᱫᱟᱹᱭ ᱞᱟᱹᱭᱫᱟ, ᱞᱟᱹᱭᱫᱟᱹᱧ, "ᱮ ᱠᱟᱹᱨᱢᱩ, ᱤᱧ ᱫᱮᱱ ᱥᱮᱵᱟ ᱥᱮᱵᱟᱧ ᱢᱮᱱ, ᱤᱧ ᱦᱟᱸᱰᱟ ᱱᱚᱣᱟ ᱟᱹᱛᱩ ᱵᱤᱨ ᱨᱮ ᱢᱤᱱᱟᱹᱧᱟ, ᱠᱟᱨᱟᱢ ᱫᱟᱨᱮ ᱨᱩᱯ ᱨᱮ, ᱤᱧ ᱢᱮ ᱥᱮᱵᱟ ᱞᱤᱧ ᱠᱷᱟᱱ ᱫᱚ ᱟᱯᱮᱭᱟᱜ ᱚᱵᱷᱟᱵ ᱪᱟᱵᱟᱜᱼᱟ᱾" ᱟᱫᱚ ᱞᱟᱹᱭᱫᱟ, "ᱵᱟᱝ, ᱵᱟᱝ, ᱵᱟᱝ, ᱤᱧ ᱫᱚ ᱵᱟᱹᱧ ᱥᱮᱵᱟ ᱫᱟᱲᱮᱭᱟᱢᱟ, ᱟᱹᱞᱤᱧ ᱜᱮ ᱡᱚᱢ ᱵᱟᱹᱞᱤᱧ ᱧᱟᱢ ᱮᱫᱟ, ᱟᱵᱟᱨ ᱟᱢ ᱥᱮᱵᱟ ᱢᱮᱭᱟᱞᱤᱧ, ᱟᱹᱞᱤᱧ ᱦᱚᱲ ᱴᱷᱮᱱ ᱞᱤᱧ ᱤᱭᱟᱹ ᱠᱟᱱᱟ, ᱜᱩᱛᱤ ᱠᱟᱱᱟ᱾" ᱟᱫᱚ ᱩᱱᱤ ᱚᱱᱠᱟ ᱯᱚᱨ ᱯᱚᱨᱮ ᱯᱮ ᱯᱩᱱ ᱫᱷᱟᱣ ᱚᱱᱠᱟ ᱮᱢᱟᱫᱮ ᱠᱷᱟᱱ ᱫᱚ, ᱢᱚᱬᱮ ᱫᱷᱟᱣ ᱵᱮᱞᱟ ᱵᱟᱭ ᱪᱟᱞᱟᱣ ᱞᱮᱱᱠᱷᱟᱱ ᱛᱟᱦᱞᱮ ᱦᱟᱹᱱᱤ ᱫᱷᱟᱹᱨᱢᱩᱭ ᱥᱟᱵ ᱠᱮᱫᱮᱭᱟ᱾ ᱫᱷᱟᱹᱨᱢᱩ ᱥᱮᱱ ᱜᱮ ᱢᱤᱫᱴᱟᱝ ᱠᱟᱨᱟᱢ ᱵᱩᱴᱟᱹ ᱨᱮ ᱥᱮᱱ ᱠᱟᱛᱮ ᱡᱟᱹᱯᱤᱫᱟᱭ, ᱰᱟᱹᱝᱨᱤ, ᱢᱮᱨᱚᱢ ᱟᱲᱟᱜ ᱠᱟᱠᱚᱣᱟ᱾ ᱢᱮᱨᱚᱢ ᱫᱚ ᱟᱭᱟᱜ ᱜᱩᱯᱤ ᱤᱭᱟᱹᱛᱮ ᱠᱷᱩᱵ ᱠᱚ ᱢᱚᱴᱟ ᱟᱠᱟᱱᱟ, ᱵᱷᱚᱴᱠᱮᱞ ᱠᱟᱱᱟ ᱠᱚ᱾ ᱟᱫᱚ ᱚᱸᱰᱮ ᱡᱟᱹᱯᱤᱫ ᱠᱟᱫᱟᱭ᱾ ᱱᱩᱭ ᱠᱩᱠᱢᱩ ᱧᱮᱞ ᱫᱟ, ᱦᱟᱹᱱᱤ ᱠᱟᱨᱟᱢ ᱜᱚᱸᱥᱟᱭ ᱢᱮᱛᱟᱭ ᱠᱟᱱᱟ, "ᱟᱢ ᱤᱧ ᱥᱮᱵᱟᱧ ᱵᱮᱱ, ᱟᱯᱮᱭᱟᱜ ᱱᱚᱣᱟ ᱦᱟᱞᱟᱠ ᱪᱟᱵᱟᱜᱼᱟ, ᱟᱢ ᱭᱩ ᱦᱚᱸ ᱵᱷᱟᱹᱜᱤ ᱛᱟᱦᱮᱱᱟ᱾" ᱛᱟᱦᱞᱮ ᱩᱱᱤ ᱚᱱᱟ ᱯᱳᱭᱞᱳ ᱫᱤᱱ ᱵᱟᱭ ᱩᱯᱟᱹᱫ ᱠᱟᱱᱟ᱾ ᱛᱟᱨᱯᱚᱨᱮ ᱩᱱᱤ ᱧᱮᱞ ᱫᱟ ᱠᱩᱠᱢᱩ ᱛᱮ ᱢᱤᱫᱴᱟᱝ ᱨᱚᱛᱷ ᱜᱟᱹᱰᱤ ᱦᱮᱡ ᱠᱟᱱᱟ᱾ ᱚᱱᱟ ᱡᱟᱦᱟᱸ ᱜᱩᱯᱤ ᱠᱚᱫᱚ ᱚᱸᱰᱮ ᱢᱤᱫᱴᱟᱝ ᱵᱟᱸᱫᱮᱞᱟ ᱢᱮᱱᱟᱜᱼᱟ, ᱚᱱᱮ ᱧᱮᱞ ᱮᱫᱟ, ᱚᱱᱟ ᱨᱟᱛ ᱜᱟᱹᱰᱤ ᱦᱮᱡ ᱮᱱᱟ, ᱠᱩᱠᱢᱩ ᱛᱮ ᱪᱟᱞᱟᱣ ᱮᱱᱟ ᱦᱟᱱᱠᱩ ᱥᱮᱨᱢᱟᱯᱩᱨᱤ ᱥᱮᱱ ᱮᱱᱟ᱾ ᱥᱮᱨᱢᱟᱯᱩᱨᱤ ᱧᱮᱞ ᱮᱫᱟ, ᱵᱩᱜᱤ ᱛᱮ ᱩᱱᱠᱩ ᱫᱮᱵᱟᱞᱳᱠ ᱠᱚ, ᱠᱚᱲᱟ ᱦᱚᱯᱚᱱ ᱠᱚ, ᱫᱮᱵᱟᱞᱳᱠ ᱜᱤᱫᱽᱨᱟᱹ ᱠᱚ ᱠᱟᱨᱟᱢ ᱠᱚ ᱫᱚᱱ ᱠᱟᱱᱟ, ᱛᱟᱞᱟᱨᱮ ᱚᱱᱟ ᱵᱤᱫ ᱟᱠᱟᱫᱮᱭᱟ ᱠᱚ᱾ ᱢᱤᱫᱴᱟᱝ ᱟᱭᱳ ᱞᱮᱠᱟ ᱚᱠᱚᱭ ᱢᱮᱱᱟᱭᱟ, ᱩᱱᱤ ᱠᱟᱨᱟᱢ ᱜᱚᱸᱥᱟᱭ ᱠᱟᱱᱟ, ᱟᱭᱳ ᱠᱟᱱᱟᱭ᱾ ᱟᱨ ᱠᱩᱲᱤ ᱫᱮᱵᱟᱞᱳᱠ ᱟᱭᱳ ᱠᱚᱫᱚ ᱠᱚ ᱮᱱᱮᱡ ᱠᱟᱱᱟ᱾ ᱱᱚᱜᱼᱚᱭ ᱡᱮ ᱟᱵᱚ ᱫᱚ ᱠᱟᱨᱟᱢ, ᱠᱩᱲᱤ ᱦᱚᱯᱚᱱ ᱠᱟᱨᱟᱢ ᱵᱟᱠᱚ ᱫᱚᱱ ᱛᱟᱵᱚᱱᱟ᱾ ᱟᱹᱰᱤ ᱡᱟᱭᱜᱟ ᱨᱮ ᱮᱢᱚᱱ ᱟᱹᱱᱰᱮᱞ ᱯᱚᱱᱰᱤᱛ ᱢᱮᱱᱟᱜ ᱠᱚᱣᱟ, ᱠᱩᱲᱤ ᱦᱚᱯᱚᱱ ᱠᱟᱨᱟᱢ ᱠᱚ ᱫᱚᱱ ᱦᱚᱪᱚᱭᱮᱫ ᱠᱚᱣᱟ᱾ ᱠᱩᱲᱤ ᱦᱚᱯᱚᱱ ᱫᱚ ᱠᱟᱨᱟᱢ ᱠᱚ ᱫᱟᱨᱟᱢᱟ, ᱮᱱᱮᱡ ᱟᱠᱚ, ᱠᱚᱲᱟ ᱦᱚᱯᱚᱱ ᱠᱚ ᱫᱚᱱᱟ᱾ ᱠᱚᱲᱟ ᱦᱚᱯᱚᱱ ᱫᱚ ᱪᱤᱞᱤ ᱠᱟᱱᱟ ᱠᱚ? ᱴᱷᱟᱹᱠᱩᱨ ᱠᱟᱱᱟ ᱠᱚ᱾ ᱠᱩᱲᱤ ᱦᱚᱯᱚᱱ ᱪᱤᱞᱤ ᱠᱟᱱᱟ ᱠᱚ? ᱴᱷᱟᱹᱠᱨᱟᱹᱱ ᱠᱟᱱᱟ ᱠᱚ᱾ ᱠᱚᱲᱟ ᱦᱚᱯᱚᱱ ᱪᱤᱞᱤ ᱠᱟᱱᱟ? ᱱᱩᱠᱤᱱ ᱪᱤᱞᱤ ᱠᱟᱱᱟ ᱠᱤᱱ? ᱥᱮᱸᱜᱮᱞᱮ ᱛᱤᱛᱤ ᱠᱟᱱᱟ᱾ ᱱᱤᱛᱚᱜ ᱵᱚᱱ ᱥᱮᱨᱮᱧ ᱠᱮᱫ ᱫᱚ, ᱟᱹᱪᱩᱨᱮ ᱵᱤᱦᱩᱨᱮ ᱥᱮᱸᱜᱮᱞᱮ ᱛᱤᱛᱤ ᱫᱚ᱾ ᱟᱵᱟᱨ ᱡᱚᱠᱷᱚᱱ ᱵᱟᱹᱦᱩ ᱵᱚᱱ ᱪᱩᱢᱟᱹᱲᱟᱭᱮᱭᱟ, ᱟᱹᱪᱩᱨᱮ ᱵᱤᱦᱩᱨᱮ ᱥᱮᱸᱜᱮᱞᱮ ᱛᱤᱛᱤ ᱫᱚ, ᱵᱮᱲᱟᱭ ᱞᱮ ᱧᱟᱢᱮᱜᱼᱟᱭ ᱠᱩᱸᱭᱞᱤᱜᱚᱲ ᱚᱲᱟᱜ᱾ ᱠᱩᱸᱭ ᱫᱟᱜ ᱨᱮ ᱧᱩᱨ ᱮᱱ ᱥᱚᱱᱮᱜᱚᱲ ᱥᱤᱠᱲᱤ ᱫᱚ, ᱰᱟᱹᱰᱤ ᱫᱟᱜ ᱨᱮ ᱵᱚᱦᱮᱞ ᱮᱱ ᱨᱩᱯᱮᱜᱚᱲ ᱯᱟᱹᱭᱲᱤ ᱫᱚ, ᱚᱠᱚᱭ ᱫᱚᱭ ᱦᱟᱞᱟᱝ ᱠᱮᱫ ᱥᱚᱱᱮᱜᱚᱲ ᱥᱤᱠᱲᱤ ᱫᱚ, ᱚᱠᱚᱭ ᱫᱚᱭ ᱛᱩᱢᱟᱹᱞ ᱠᱮᱫ ᱨᱩᱯᱮᱜᱚᱲ ᱯᱟᱹᱭᱲᱤ ᱫᱚ᱾ ᱵᱟᱹᱦᱩ ᱡᱚᱠᱷᱚᱱ ᱵᱚᱱ ᱫᱟᱨᱟᱢ ᱠᱤᱱᱟ ᱵᱚᱱ, ᱥᱮᱨᱮᱧᱟᱵᱚᱱ᱾ ᱪᱮᱫ ᱵᱚᱱ, ᱚᱠᱚᱭ ᱥᱮᱸᱜᱮᱞ ᱛᱤᱛᱤ ᱠᱟᱱᱟᱭ? ᱱᱩᱠᱤᱱ ᱫᱚ ᱴᱷᱟᱹᱠᱩᱨ ᱴᱷᱟᱹᱠᱨᱟᱹᱱ ᱥᱮᱸᱜᱮᱞ ᱛᱤᱛᱤ ᱠᱟᱱᱟ ᱠᱤᱱ᱾ ᱢᱚᱧᱪᱚᱯᱩᱨᱤ ᱨᱮᱫᱚ ᱢᱟᱨᱟᱜ ᱨᱩᱯ ᱨᱮ ᱢᱮᱱᱟᱜ ᱠᱤᱱᱟ᱾ ᱛᱟᱦᱞᱮ ᱴᱷᱟᱹᱠᱩᱨ ᱫᱚ ᱟᱹᱰᱤᱭᱟᱹ ᱢᱟᱨᱟᱜ ᱠᱟᱱᱟᱭ, ᱥᱟᱺᱰᱤ ᱢᱟᱨᱟᱜ, ᱴᱷᱟᱹᱠᱨᱟᱹᱱ ᱫᱚ ᱮᱸᱜᱟ ᱢᱟᱨᱟᱜ᱾ ᱴᱷᱟᱹᱠᱩᱨᱮ ᱥᱟᱺᱰᱤ ᱢᱟᱨᱟᱜ ᱠᱟᱱ ᱠᱷᱟᱹᱛᱤᱨ ᱛᱮ ᱴᱷᱟᱹᱠᱩᱨᱟᱜ ᱱᱚᱣᱟ ᱤᱞ ᱮᱢᱚᱱ ᱠᱚᱞᱜᱟ ᱵᱚᱦᱚᱜ ᱨᱮ ᱛᱚᱞ ᱠᱟᱛᱮ ᱠᱚᱲᱟ ᱠᱚ ᱫᱟᱸᱥᱟᱭ ᱠᱚ ᱮᱱᱮᱡᱼᱟ, ᱠᱟᱨᱟᱢ ᱠᱚ ᱫᱚᱱᱟ᱾ ᱠᱚᱲᱟ ᱠᱚᱜᱮ ᱠᱚ ᱮᱱᱮᱡ ᱟᱹᱪᱩᱨᱚᱜᱼᱟ, ᱠᱩᱲᱤ ᱠᱚᱫᱚ, ᱟᱭᱳ ᱠᱚᱫᱚ, ᱴᱷᱟᱹᱠᱨᱟᱹᱱ ᱫᱚ ᱛᱟᱞᱟ ᱨᱮᱠᱚ ᱮᱱᱮᱡᱼᱟ᱾ ᱛᱟᱦᱞᱮ ᱠᱩᱲᱤ ᱦᱚᱯᱚᱱ ᱠᱚ ᱫᱚ ᱵᱟᱠᱚ ᱫᱚᱱᱟ, ᱠᱚᱲᱟ ᱦᱚᱯᱚᱱ ᱠᱚ ᱫᱚᱱᱟ᱾ ᱡᱩᱫᱤ ᱠᱩᱲᱤ ᱦᱚᱯᱚᱱ ᱠᱚ ᱫᱚᱱ ᱠᱮᱭᱟ, ᱪᱮᱫ ᱠᱮᱥ ᱫᱚ ᱪᱮᱫ ᱦᱩᱭᱩᱜᱼᱟ? ᱢᱤᱫᱴᱟᱝ ᱢᱟᱨᱟᱜ ᱮᱸᱜᱟ, ᱠᱟᱞᱚᱴ ᱢᱟᱨᱟᱜ ᱥᱮ ᱮᱸᱜᱟ ᱢᱟᱨᱟᱜ ᱛᱟᱞᱟᱨᱮ ᱟᱹᱛᱤᱧ ᱠᱟᱱᱟ᱾ ᱥᱟᱺᱰᱤ ᱢᱟᱨᱟᱜ ᱫᱚ ᱪᱷᱮᱨ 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 ᱟᱹᱛᱤᱧ ᱠᱟᱛᱮ ᱱᱚᱣᱟ ᱤᱭᱟᱹᱭ ᱥᱟᱲᱮᱫ ᱛᱟᱭᱟ᱾ ᱧᱮᱞ ᱠᱟᱫᱟ ᱵᱚᱱ ᱛᱚ, ᱧᱮᱞ ᱠᱟᱫᱟ ᱵᱚᱱ ᱛᱚ, ᱟᱵᱚ ᱟᱹᱪᱩᱨᱚᱜ ᱠᱟᱱᱟᱭ, ᱮᱸᱜᱟ ᱢᱟᱨᱟᱜ ᱚᱸᱰᱮ ᱢᱮᱱᱟᱭᱟ᱾ ᱟᱫᱚ ᱱᱚᱝᱠᱟ ᱡᱩᱫᱤ ᱜᱷᱚᱴᱚᱱᱟ ᱦᱩᱭᱩᱜᱼᱟ ᱡᱮ ᱥᱟᱺᱰᱤ ᱢᱟᱨᱟᱜ ᱛᱷᱤᱨ ᱟᱠᱟᱱᱟ ᱟᱨ ᱮᱸᱜᱟ ᱢᱟᱨᱟᱜ ᱪᱷᱮᱨ ᱪᱷᱮᱨ ᱟᱹᱪᱩᱨᱚᱜ ᱠᱟᱱᱟ, ᱚᱱᱟ ᱦᱩᱭᱩᱜᱼᱟ? ᱦᱩᱭᱩᱜᱼᱟ ᱠᱤ ᱠᱳᱱᱳ ᱫᱤᱱ? ᱵᱟᱝ ᱦᱩᱭᱩᱜᱼᱟ᱾ ᱥᱤᱢ ᱥᱟᱺᱰᱤᱭ ᱛᱟᱦᱮᱱᱟ, ᱮᱸᱜᱟ ᱢᱮᱱᱟᱭᱟ, ᱥᱤᱢ ᱥᱟᱺᱰᱤ ᱪᱷᱮᱨ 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 ᱟᱹᱪᱩᱨᱚᱜ ᱠᱟᱱᱟ, ᱠᱩᱠᱲᱩᱭ ᱫᱟᱭ, ᱪᱟᱨᱦᱟᱣᱮ ᱠᱟᱱᱟᱭ, ᱛᱟᱭ ᱛᱚ? ᱟᱫᱚ ᱱᱚᱝᱠᱟ ᱡᱩᱫᱤ ᱦᱩᱭᱩᱜᱼᱟ, ᱥᱟᱺᱰᱤ ᱛᱷᱤᱨ ᱟᱠᱟᱱᱟ ᱟᱨ ᱮᱸᱜᱟ ᱜᱮ ᱪᱟᱨᱦᱟᱣᱮ ᱠᱟᱱᱟᱭ ᱠᱚᱲᱟ, ᱦᱩᱭᱩᱜᱼᱟ? ᱴᱷᱤᱠ ᱱᱚᱝᱠᱟ ᱦᱩᱭᱩᱜ ᱠᱟᱱᱟ᱾ ᱛᱟᱦᱞᱮ ᱱᱚᱣᱟ ᱫᱷᱚᱨᱚᱢ ᱨᱮᱱᱟᱜ ᱠᱟᱛᱷᱟ ᱪᱮᱫ ᱠᱟᱱᱟ? ᱪᱮᱫ ᱠᱟᱱᱟ ᱡᱚᱢᱥᱤᱢ ᱵᱤᱱᱛᱤ ᱨᱮᱱᱟᱜ ᱠᱟᱛᱷᱟ? ᱚᱠᱚᱭ ᱠᱟᱱᱟᱭ ᱥᱮᱸᱜᱮᱞ ᱛᱤᱛᱤ? ᱚᱠᱚᱭ ᱠᱟᱱᱟᱭ ᱴᱷᱟᱹᱠᱩᱨ? ᱚᱠᱚᱭ ᱠᱟᱱᱟᱭ ᱴᱷᱟᱹᱠᱨᱟᱹᱱ? ᱚᱠᱚᱭ ᱵᱟᱲᱟᱭ ᱦᱩᱭᱩᱜᱼᱟ᱾ ᱛᱟᱦᱞᱮ ᱚᱸᱰᱮ ᱥᱮᱱ ᱠᱟᱛᱮ ᱧᱮᱞ ᱫᱟ ᱩᱱᱠᱩ ᱟᱭᱳ ᱠᱚ ᱮᱱᱮᱡ ᱠᱟᱱᱟ, ᱫᱮᱣᱟᱞᱳ ᱟᱭᱳ ᱠᱚ, ᱫᱷᱟᱹᱨᱢᱩᱭ ᱧᱮᱞ ᱫᱟ, ᱟᱨ ᱩᱱᱠᱩ ᱠᱚᱲᱟ ᱠᱚᱠᱚ ᱫᱚᱱ ᱮᱫᱟ ᱠᱚ᱾ ᱛᱟᱦᱞᱮ ᱩᱱᱤ ᱨᱩᱣᱟᱹᱲ ᱦᱮᱡ ᱠᱟᱛᱮ ᱧᱮᱞ ᱫᱟ, ᱩᱱᱤ ᱥᱮᱱ ᱠᱟᱛᱮ ᱚᱱᱟ ᱠᱟᱨᱟᱢ ᱥᱟᱠᱟᱢ ᱛᱮ ᱚᱱᱟ ᱤᱭᱟᱹ ᱨᱮᱱᱟᱜ, ᱦᱟᱥᱟ ᱨᱮᱱᱟᱜ ᱛᱩᱢᱫᱟᱹᱜ ᱵᱮᱱᱟᱣ ᱠᱟᱛᱮ ᱱᱚᱝᱠᱟ ᱡᱚᱠᱷᱚᱱ ᱨᱩᱭᱫᱟ, ᱫᱚᱢᱮ ᱥᱟᱰᱮ ᱠᱟᱱᱟ, ᱟᱨ ᱟᱡ ᱜᱮ ᱮᱠᱞᱟᱭ ᱫᱚᱱ ᱠᱟᱱᱟ᱾ ᱱᱩᱠᱩ ᱢᱮᱨᱚᱢ ᱛᱮᱠᱚ ᱠᱚᱭᱚᱜ ᱟᱠᱟᱫᱮᱭᱟ, ᱢᱮᱨᱚᱢ ᱠᱚ ᱨᱳᱜᱟᱭᱮᱱᱟ᱾ ᱛᱟᱦᱞᱮ ᱢᱟᱹᱞᱤᱠᱮ ᱞᱟᱹᱭᱫᱟ, ᱱᱩᱠᱩ ᱢᱮᱨᱚᱢ ᱠᱚ ᱮᱠᱫᱚᱢ ᱩᱱᱟᱹᱜ ᱠᱚ ᱢᱚᱴᱟ ᱥᱚᱴᱟ ᱠᱚ ᱛᱟᱦᱮᱸ ᱠᱟᱱᱟ, ᱩᱱᱟᱹᱜ ᱵᱷᱩᱴᱠᱤᱞ ᱠᱚ ᱛᱟᱦᱮᱸ ᱠᱟᱱᱟ, ᱱᱚᱝᱠᱟ ᱠᱚ ᱡᱮᱱᱴᱷᱮᱭᱮᱱᱟ ᱪᱤᱠᱟᱹᱛᱮ? ᱟᱫᱚ ᱮᱴᱟᱜ ᱜᱩᱛᱤ ᱠᱚ ᱢᱮᱛᱟᱭ ᱠᱟᱱᱟ, ᱪᱮᱫ ᱪᱤᱠᱟᱹᱛᱮ ᱵᱟᱠᱚ ᱦᱩᱭᱩᱜᱼᱟ? ᱫᱷᱟᱹᱨᱢᱩ ᱫᱚ ᱪᱮᱫ ᱪᱚᱭ ᱪᱤᱠᱟᱹᱭᱮᱫᱟ, ᱠᱚᱝᱠᱟ ᱟᱠᱟᱱᱟᱭ, ᱚᱸᱰᱮ ᱫᱚᱱ ᱮᱫᱟ ᱟᱨ ᱢᱮᱨᱚᱢ ᱫᱚᱠᱚ ᱠᱚᱭᱚᱜ ᱠᱟᱜ ᱠᱟᱱᱟ, ᱵᱟᱠᱚ ᱟᱹᱛᱤᱧ ᱠᱟᱱᱟ, ᱚᱱᱟ ᱛᱮᱠᱚ ᱨᱳᱜᱟᱭᱮᱱᱟ᱾ ᱛᱟᱦᱞᱮ ᱩᱱᱤ ᱥᱮᱱ ᱠᱟᱛᱮ ᱛᱚ ᱢᱮᱱ ᱫᱟ, ᱵᱟᱝ, ᱤᱧ ᱵᱟᱹᱧ ᱮᱢᱟ ᱵᱮᱱᱟ ᱤᱭᱟᱹ᱾ ᱛᱟᱦᱞᱮ ᱠᱷᱟᱱ ᱚᱱᱟ ᱠᱟᱹᱭᱡᱟᱹ ᱥᱤᱨᱡᱚᱱ ᱮᱱᱟ, ᱩᱱᱠᱤᱱ ᱡᱚᱢ ᱵᱟᱭ ᱮᱢᱟᱫ ᱠᱤᱱᱟ᱾ ᱱᱩᱠᱩ ᱡᱚᱠᱷᱚᱱ ᱜᱮ ᱩᱱᱤ ᱚᱱᱮ ᱵᱚᱸᱜᱟᱭᱮᱫᱟ ᱱᱚᱝᱠᱟ, ᱵᱚᱠᱚᱛ ᱟᱡ ᱫᱟᱫᱟ ᱟᱸᱡᱚᱢ ᱠᱟᱛᱮ ᱱᱚᱝᱠᱟᱭ ᱧᱮᱞ ᱠᱮᱫᱮᱭᱟ, ᱟᱡ ᱢᱟᱹᱞᱤᱠᱮ ᱞᱟᱹᱭ ᱠᱮᱫᱟ, ᱟᱢ ᱛᱚ ᱵᱚᱠᱚᱢ ᱞᱟᱹᱭ ᱠᱮᱫᱟ, ᱦᱟᱹᱱᱤ ᱧᱮᱞ ᱢᱮ ᱱᱚᱣᱟᱭ ᱠᱚᱨᱟᱣ ᱮᱫᱟ᱾ ᱱᱩᱭ ᱥᱮᱱ ᱠᱟᱛᱮ ᱚᱱᱟ ᱞᱮᱸᱜᱟ ᱛᱤ ᱛᱮ ᱛᱩᱫ ᱠᱟᱛᱮ ᱚᱱᱟ ᱡᱟᱦᱟᱸ ᱠᱟᱨᱟᱢ ᱫᱟᱨᱮ ᱵᱤᱫ ᱠᱟᱛᱮ ᱫᱚᱱ ᱠᱟᱱ ᱛᱟᱦᱮᱱ ᱫᱚ, ᱞᱮᱸᱜᱟ ᱛᱤ ᱛᱮ ᱪᱟᱯᱟᱫ ᱜᱤᱰᱤ ᱠᱮᱫᱟ᱾ ᱚᱱᱟ ᱥᱟᱛ ᱫᱚᱨᱭᱟ ᱢᱮᱱᱟᱜ ᱫᱚ ᱯᱟᱨᱚᱢ ᱨᱮ ᱪᱟᱞᱟᱣ ᱮᱱᱟ ᱟᱭᱳ᱾ ᱛᱟᱦᱞᱮ ᱩᱱᱤ ᱟᱭᱳ ᱚᱱᱠᱟ ᱡᱚᱠᱷᱚᱱ ᱜᱮ ᱟᱠᱚ ᱠᱚ ᱡᱚᱢ ᱠᱚ ᱥᱚᱝ ᱟᱹᱠᱤᱱᱟ, ᱡᱚᱠᱷᱚᱱ ᱜᱮ ᱟᱹᱠᱤᱱ ᱴᱷᱮᱱ ᱦᱤᱡᱩᱜᱼᱟ, ᱡᱚᱢ ᱪᱟᱵᱟᱜᱼᱟ᱾ ᱪᱟᱣᱞᱮ ᱠᱚ ᱥᱚᱝ ᱮᱫᱟ, ᱟᱹᱠᱤᱱ ᱠᱚ ᱡᱚᱢᱟ, ᱟᱹᱠᱤᱱ ᱤᱥᱤᱱ ᱟᱹᱠᱤᱱ ᱡᱚᱢᱟᱠᱚ, ᱪᱟᱣᱞᱮ ᱥᱚᱝ ᱪᱟᱵᱟᱭᱮᱱᱟ᱾ ᱡᱟᱦᱟᱸ ᱫᱟᱜ ᱧᱩ ᱠᱤᱱ ᱪᱟᱞᱟᱜ ᱠᱟᱱᱟ, ᱛᱤᱡᱩ ᱠᱚ ᱵᱤᱠᱤᱫ ᱵᱤᱠᱤᱫᱚᱜ ᱠᱟᱱᱟ᱾ ᱡᱟᱦᱟᱸ ᱯᱷᱚᱞ ᱠᱤᱱ ᱡᱚᱢ ᱮᱫᱟ, ᱛᱤᱡᱩ ᱠᱟᱱᱟ᱾ ᱛᱟᱦᱞᱮ ᱠᱷᱟᱱ ᱩᱱᱤ ᱨᱟᱹᱜᱤᱭᱮᱱᱟ ᱠᱤᱱ, ᱧᱤᱫᱟᱹ ᱪᱟᱞᱟᱣ ᱠᱟᱛᱮ ᱟᱡ ᱵᱚᱠᱚᱛ ᱛᱮ, ᱟᱡ ᱫᱟᱫᱟ ᱛᱚ ᱚᱱᱟ ᱜᱟᱹᱪᱷᱤ ᱜᱮᱢᱮᱨ ᱞᱮᱫᱟ, ᱞᱟᱹᱭᱫᱟ, "ᱤᱧ ᱫᱚ ᱜᱟᱹᱪᱷᱤᱧ ᱩᱯᱲᱟᱹᱣ ᱦᱚᱴᱚ ᱠᱟᱜᱼᱟ᱾" ᱧᱤᱫᱟᱹ ᱡᱚᱠᱷᱚᱱ ᱠᱤᱱ ᱪᱟᱞᱟᱜ ᱠᱟᱱᱟ, ᱩᱱᱨᱮ ᱦᱚᱨ ᱨᱮ ᱢᱤᱫᱴᱟᱝ ᱦᱚᱲ ᱨᱩᱯ ᱨᱮ ᱴᱷᱟᱹᱠᱩᱨ ᱫᱮᱠᱷᱟᱭ ᱮᱢᱟᱫ ᱠᱤᱱᱟ ᱡᱮ, "ᱟᱵᱮᱱ ᱫᱚ ᱠᱟᱨᱟᱢ ᱜᱚᱸᱥᱟᱭ ᱵᱤᱨᱟᱹᱥᱟᱹᱞᱤ ᱠᱟᱱᱟ, ᱩᱱᱤ ᱟᱵᱮᱱ ᱯᱟᱸᱡᱟ ᱪᱟᱞᱟᱜ ᱵᱮᱱ᱾" ᱦᱟᱱᱟ ᱮᱭᱟᱭ ᱥᱚᱢᱩᱫᱽ ᱦᱟᱱᱟ ᱯᱟᱨᱚᱢᱮ ᱥᱮᱱ ᱠᱟᱱᱟ, ᱱᱩᱭ ᱵᱮᱱ ᱟᱹᱜᱩ ᱞᱮᱠᱷᱟᱱ ᱟᱵᱮᱱᱟᱜ ᱱᱚᱣᱟ ᱦᱟᱞᱟᱠ ᱪᱟᱵᱟᱜᱼᱟ᱾ ᱛᱟᱦᱞᱮ ᱠᱟᱨᱟᱢ ᱵᱤᱱᱛᱤ ᱦᱚᱲ ᱵᱚᱱ ᱵᱟᱲᱟᱭᱟᱵᱚᱱ, ᱩᱱᱤ ᱟᱹᱜᱩ ᱠᱤᱱ ᱪᱟᱞᱟᱣ ᱮᱱᱟ, ᱚᱠᱟᱨᱮ ᱯᱟᱨᱚᱢᱚᱜᱼᱟ ᱠᱤᱱ, ᱨᱚᱫᱷᱚᱱ ᱮᱫᱟ ᱠᱤᱱ, ᱤᱱᱟᱹᱨᱮ ᱤᱪᱟᱹᱜ ᱨᱟᱡᱽ ᱦᱮᱡ ᱠᱟᱛᱮ ᱞᱟᱹᱭᱫᱟᱭ, "ᱮ ᱢᱟᱹᱱᱢᱤ ᱢᱟᱱᱣᱟ ᱜᱤᱫᱽᱨᱟᱹ, ᱚᱠᱚᱭ ᱠᱟᱱᱟ ᱵᱮᱱ ᱟᱵᱮᱱ ᱫᱚ?" ᱞᱟᱹᱭᱫᱟᱭ, "ᱟᱹᱞᱤᱧ ᱫᱚ ᱠᱟᱹᱨᱢᱩ ᱫᱷᱟᱹᱨᱢᱩ ᱠᱟᱱᱟᱞᱤᱧ᱾ ᱟᱹᱞᱤᱧ ᱠᱟᱨᱟᱢ ᱜᱚᱸᱥᱟᱭ ᱵᱤᱨᱟᱹᱥᱟᱹᱞᱤ ᱠᱟᱱᱟ, ᱱᱚᱣᱟ ᱮᱭᱟᱭ ᱥᱟᱹᱢᱩᱫ ᱦᱟᱱᱟ ᱯᱟᱨᱚᱢ ᱨᱮ ᱪᱟᱞᱟᱣ ᱠᱟᱱᱟ, ᱩᱱᱤ ᱞᱤᱧ ᱟᱹᱜᱩᱭᱮᱭᱟ᱾ ᱪᱤᱠᱟᱹᱛᱮᱞᱤᱧ ᱱᱚᱣᱟ ᱫᱚᱨᱭᱟ ᱞᱤᱧ ᱯᱟᱨᱚᱢᱚᱜᱼᱟ? ᱚᱱᱟ ᱞᱟᱹᱜᱤᱫ ᱞᱤᱧ ᱨᱚᱫᱷᱚᱱ ᱫᱟ᱾" ᱤᱪᱟᱹᱜ ᱨᱟᱡᱽ ᱞᱟᱹᱭᱫᱟ, "ᱟᱵᱮᱱ ᱚᱯᱮᱠᱷᱟ ᱨᱮᱜᱮ ᱱᱩᱱᱟᱹᱜ ᱫᱤᱱ ᱢᱤᱱᱟᱹᱧᱟ᱾ ᱦᱟᱱᱮ ᱞᱟᱹᱭ ᱠᱟᱫᱮ, ᱠᱟᱹᱨᱢᱩ ᱫᱚ ᱡᱩᱫᱤ ᱵᱮᱱ ᱧᱟᱢ ᱠᱤᱱᱟ, ᱩᱱᱠᱩ ᱵᱮᱱ ᱯᱟᱨᱚᱢ ᱞᱮᱠᱤᱱ ᱠᱷᱟᱱ ᱫᱚ ᱟᱹᱜᱩ ᱠᱚᱣᱟ ᱵᱮᱱ᱾ ᱟᱵᱮᱱ ᱠᱟᱨᱟᱢ ᱜᱚᱸᱥᱟᱭ ᱡᱚᱴᱮᱫ ᱛᱮ ᱱᱚᱣᱟ ᱟᱯᱮ ᱥᱟᱹᱡᱟᱹᱭ ᱦᱚᱲᱢᱚ ᱨᱮᱱᱟᱜ ᱡᱟᱦᱟᱸ ᱴᱷᱟᱹᱠᱩᱨᱮ ᱥᱟᱡᱟᱭ ᱮᱢ ᱠᱟᱫ ᱯᱮ ᱫᱚ, ᱚᱱᱟ ᱥᱟᱹᱡᱟᱹᱭ ᱵᱮᱥᱚᱜᱼᱟ᱾" ᱛᱟᱦᱞᱮ ᱚᱱᱠᱟ ᱠᱟᱛᱮ ᱱᱩᱠᱤᱱ ᱪᱟᱞᱟᱣ ᱱᱟᱠᱤᱱ, ᱯᱚᱨ ᱯᱚᱨ ᱱᱩᱠᱩ ᱠᱚ ᱯᱟᱨᱚᱢ ᱠᱮᱫ ᱠᱤᱱᱟ᱾ ᱩᱱᱠᱩ ᱡᱟᱦᱟᱸᱭ ᱠᱟᱹᱨᱢᱩ ᱫᱷᱟᱹᱨᱢᱩ ᱦᱚᱸᱠᱤᱱ ᱵᱮᱥ ᱮᱱᱟ, ᱡᱟᱦᱟᱸᱭ ᱠᱚ ᱤᱪᱟᱹᱜ ᱨᱟᱡᱽ, ᱢᱟᱸᱜᱟᱲ ᱨᱟᱡᱽ, ᱛᱟᱭᱟᱱ ᱨᱟᱡᱽ, ᱵᱳᱣᱟᱲ ᱨᱟᱡᱽ, ᱡᱟᱦᱟᱸᱭ ᱢᱚᱪᱟ ᱪᱟᱦᱟᱵ ᱞᱮᱱ ᱛᱟᱠᱚᱣᱟ, ᱦᱚᱲᱢᱚ ᱡᱚᱞᱟᱜ ᱠᱟᱱ ᱛᱟᱠᱚ ᱛᱟᱦᱮᱸᱫ, ᱚᱱᱟ ᱡᱚᱛᱚ ᱵᱮᱥᱮᱱ ᱛᱟᱹᱠᱤᱱᱟ, ᱡᱚᱛᱚ ᱜᱟᱹᱭ ᱰᱟᱝᱨᱟ ᱠᱤᱱ ᱧᱟᱢ ᱠᱮᱫ ᱠᱚᱣᱟ᱾ ᱱᱩᱠᱤᱱ ᱟᱨᱦᱚᱸ ᱟᱠᱚ ᱚᱲᱟᱜ ᱠᱤᱱ ᱪᱟᱞᱟᱣ ᱮᱱᱟ, ᱚᱸᱰᱮ ᱟᱨᱦᱚᱸ ᱥᱚᱱᱟ ᱯᱷᱚᱞᱟᱣ ᱮᱱᱟ᱾ ᱛᱟᱦᱞᱮ ᱚᱱᱟ ᱱᱚᱜᱼᱚᱭ ᱟᱵᱚ ᱦᱩᱭᱩᱜ ᱠᱟᱱ ᱛᱟᱵᱚᱱᱟ ᱠᱟᱨᱟᱢ ᱜᱚᱸᱥᱟᱭ ᱥᱤᱨᱡᱚᱱ ᱛᱟᱞᱟᱛᱮ ᱟᱵᱚ ᱢᱟᱹᱱᱢᱤᱭᱟᱜ ᱱᱮᱢᱟᱪᱟᱨ ᱢᱚᱧᱪᱚᱯᱩᱨᱤ ᱨᱮ ᱴᱷᱟᱹᱠᱨᱟᱹᱱᱮ ᱪᱚᱞ ᱠᱮᱫᱟ᱾ ᱛᱟᱦᱞᱮ ᱱᱚᱣᱟ ᱦᱩᱭᱱᱟ ᱴᱷᱟᱹᱠᱨᱟᱹᱱᱟᱜ ᱱᱚᱣᱟ ᱠᱟᱹᱢᱤ ᱦᱚᱨᱟ ᱛᱟᱞᱟᱛᱮ ᱴᱷᱟᱹᱠᱩᱨᱮ ᱢᱮᱱ ᱠᱮᱫᱟ, "ᱮ ᱴᱷᱟᱹᱠᱨᱟᱹᱱ, ᱢᱚᱧᱪᱚᱯᱩᱨᱤ ᱨᱮ ᱟᱢ ᱛᱟᱞᱟᱭ ᱛᱮᱜᱮ ᱱᱩᱠᱩ ᱢᱟᱹᱱᱢᱤ ᱠᱚ ᱫᱩᱜ ᱟᱠᱟᱱᱟ᱾" ᱡᱩ ᱫᱟᱨᱟᱭ ᱛᱮᱠᱚ ᱫᱩᱜᱚᱜᱼᱟ ᱛᱚ᱾ ᱫᱟᱸᱥᱟᱭ ᱠᱷᱚᱱ ᱠᱚ ᱫᱩᱜ ᱟᱠᱟᱱᱟ, ᱥᱚᱨᱦᱟᱭ ᱠᱷᱚᱱ ᱜᱟᱹᱭ ᱠᱟᱰᱟ ᱠᱚ ᱫᱩᱜ ᱟᱠᱟᱱᱟ, ᱠᱟᱨᱟᱢ ᱨᱮᱱ ᱡᱟᱦᱟᱸᱭ ᱥᱟᱡᱟᱭ ᱞᱮᱫ ᱠᱚ ᱱᱩᱠᱩ ᱠᱚ ᱫᱩᱜ ᱟᱠᱟᱱᱟ᱾ ᱢᱚᱧᱪᱚᱯᱩᱨᱤ ᱨᱮ ᱟᱢᱟᱜ ᱡᱟᱦᱟᱸ, ᱤᱧᱟᱹᱜ ᱡᱟᱦᱟᱸ ᱫᱷᱚᱨᱚᱢ ᱠᱷᱩᱱᱴᱤ ᱦᱩᱭᱩᱜ ᱫᱚ, ᱚᱱᱟ ᱫᱚ ᱟᱢᱟᱜ ᱧᱩᱛᱩᱢ ᱛᱮ ᱛᱟᱦᱮᱱᱟ᱾ ᱛᱟᱦᱞᱮ ᱟᱢ ᱫᱚ ᱵᱟᱢ ᱦᱟᱛᱟᱣ ᱫᱟᱲᱮᱭᱟᱜᱼᱟ᱾ ᱛᱟᱦᱞᱮ ᱟᱢᱟᱜ ᱯᱟᱦᱴᱟ ᱡᱟᱦᱮᱨ ᱮᱨᱟ ᱢᱚᱧᱪᱚᱯᱩᱨᱤ ᱨᱮ ᱠᱷᱚᱸᱰᱟ, ᱩᱱᱤᱭᱟᱜ ᱫᱚ ᱟᱢᱟᱜ ᱧᱩᱛᱩᱢ ᱛᱮ, ᱡᱟᱦᱮᱨ ᱮᱨᱟᱜ ᱧᱩᱛᱩᱢ ᱛᱮ ᱡᱟᱦᱮᱨ ᱛᱷᱟᱱ ᱛᱟᱦᱮᱱᱟ᱾ ᱚᱱᱟᱛᱮ ᱟᱵᱚᱣᱟᱜ ᱡᱟᱦᱟᱸ ᱡᱚᱛᱚ ᱠᱷᱚᱱ ᱠᱟᱡᱟᱠ ᱫᱷᱚᱨᱚᱢ ᱠᱷᱩᱱᱴᱤ ᱛᱷᱟᱱ ᱨᱮᱱᱟᱜ ᱧᱩᱛᱩᱢ ᱦᱩᱭᱩᱜ ᱠᱟᱱᱟ ᱡᱟᱦᱮᱨ ᱛᱷᱟᱱ᱾ ᱡᱟᱦᱟᱸ ᱨᱮ ᱡᱟᱦᱮᱨ ᱮᱨᱟᱭ ᱢᱟᱲᱟᱝᱚᱜᱼᱟ, ᱟᱵᱚᱨᱮᱱ ᱟᱭᱳ ᱦᱚᱲ ᱚᱸᱰᱮ ᱠᱚ ᱪᱟᱞᱟᱜᱼᱟ᱾ ᱡᱟᱦᱟᱸ ᱨᱮ ᱢᱟᱨᱟᱝ ᱵᱩᱨᱩᱭ ᱢᱟᱲᱟᱝᱚᱜᱼᱟ, ᱟᱵᱚᱨᱮᱱ ᱟᱭᱳ ᱦᱚᱲ ᱵᱟᱠᱚ ᱪᱟᱞᱟᱜᱼᱟ᱾ ᱟᱵᱚᱣᱟᱜ ᱡᱟᱦᱮᱨ ᱛᱷᱟᱱ ᱨᱮ, ᱵᱟᱦᱟ ᱨᱮ, ᱢᱟᱜ ᱢᱚᱬᱮ ᱨᱮ ᱟᱭᱳ ᱦᱚᱲ ᱠᱚ ᱪᱟᱞᱟᱜᱼᱟ, ᱮᱱᱮᱡ ᱮᱱᱮᱡ ᱛᱮᱠᱚ ᱪᱟᱞᱟᱜᱼᱟ, ᱮᱱᱮᱡ ᱮᱱᱮᱡ ᱛᱮ ᱟᱹᱜᱩᱭᱟ᱾ ᱟᱵᱚᱣᱟᱜ ᱢᱟᱜᱽ ᱥᱤᱢ ᱨᱮ ᱢᱟᱨᱟᱝ ᱵᱩᱨᱩᱭ ᱢᱟᱲᱟᱝᱚᱜᱼᱟ, ᱠᱩᱲᱤ ᱦᱚᱯᱚᱱ ᱵᱟᱠᱚ ᱪᱟᱞᱟᱜᱼᱟ᱾ ᱟᱵᱚᱣᱟᱜ ᱜᱚᱴ ᱥᱤᱢ ᱨᱮ ᱢᱟᱨᱟᱝ ᱵᱩᱨᱩᱭ ᱢᱟᱲᱟᱝᱚᱜᱼᱟ, ᱠᱩᱲᱤ ᱦᱚᱯᱚᱱ ᱵᱟᱠᱚ ᱪᱟᱞᱟᱜᱼᱟ᱾ ᱟᱵᱚᱣᱟᱜ ᱵᱟᱯᱞᱟ ᱨᱮ ᱢᱟᱨᱟᱝ ᱵᱩᱨᱩᱭ ᱢᱟᱨᱟᱝᱚᱜᱼᱟ, ᱠᱩᱲᱤ ᱦᱚᱯᱚᱱ ᱵᱟᱯᱞᱟ ᱵᱟᱹᱨᱭᱟᱹᱛᱚᱜ ᱵᱟᱠᱚ ᱪᱟᱞᱟᱜᱼᱟ᱾ ᱟᱵᱚᱣᱟᱜ ᱡᱮᱞᱮᱧ ᱰᱟᱦᱟᱨ ᱨᱮ ᱢᱟᱨᱟᱝ ᱵᱩᱨᱩᱭ ᱥᱚᱛᱚᱜ ᱵᱚᱱᱟ, ᱠᱩᱲᱤ ᱦᱚᱯᱚᱱ ᱡᱮᱞᱮᱧ ᱰᱟᱦᱟᱨ ᱵᱟᱠᱚ ᱪᱟᱞᱟᱜᱼᱟ᱾ ᱡᱟᱦᱮᱨ ᱛᱷᱟᱱ ᱨᱮ ᱡᱮᱢᱚᱱ ᱡᱟᱦᱮᱨ ᱮᱨᱟ, ᱢᱟᱨᱟᱝ ᱵᱩᱨᱩ, ᱫᱷᱚᱨᱚᱢ, ᱢᱚᱬᱮ ᱠᱚ ᱛᱩᱨᱩᱭ ᱠᱚ᱾ ᱟᱵᱚ ᱡᱟᱦᱟᱸ ᱥᱮᱫ ᱱᱚᱛᱮ ᱛᱟᱞᱟᱨᱮ ᱡᱟᱦᱮᱨ ᱛᱷᱟᱱ ᱢᱮᱱᱟᱜᱼᱟ, ᱱᱚᱛᱮ ᱠᱷᱚᱱᱟᱜ ᱱᱚᱛᱮ ᱥᱮᱱ ᱠᱟᱛᱮ ᱟᱹᱪᱩᱨᱚᱜᱼᱟ, ᱱᱚᱛᱮ ᱠᱷᱚᱱᱟᱜ ᱵᱚᱸᱜᱟ ᱦᱤᱡᱩᱜᱼᱟ, ᱱᱚᱛᱮ ᱠᱷᱚᱱ ᱱᱚᱛᱮ ᱠᱷᱟᱱ ᱥᱤᱨᱜᱟᱹᱫᱚᱜ ᱠᱟᱱᱟ, ᱵᱚᱸᱜᱟ ᱵᱟᱭ ᱜᱟᱱᱚᱜᱼᱟ᱾ ᱛᱟᱦᱞᱮ ᱩᱱᱠᱩ ᱟᱵᱚ ᱢᱟᱨᱟᱝ ᱵᱩᱨᱩ, ᱡᱟᱦᱮᱨ ᱮᱨᱟ, ᱫᱷᱚᱨᱚᱢ ᱟᱨ ᱢᱚᱬᱮ ᱠᱚ ᱛᱩᱨᱩᱭ ᱠᱚ ᱚᱠᱟ ᱨᱩᱯ ᱨᱮ ᱢᱮᱱᱟᱜ ᱠᱚᱣᱟ? ᱢᱟᱨᱟᱝ ᱵᱩᱨᱩ ᱨᱩᱯ ᱨᱮ ᱡᱟᱶᱟᱭ ᱠᱚᱲᱟ ᱢᱮᱱᱟᱭᱟ, ᱡᱟᱦᱟᱸ ᱫᱚ ᱴᱷᱟᱹᱠᱩᱨᱟᱜ ᱯᱟᱴᱟ ᱠᱟᱱᱟ᱾ ᱡᱟᱦᱮᱨ ᱮᱨᱟ ᱨᱩᱯ ᱨᱮ ᱵᱟᱹᱦᱩ ᱠᱩᱲᱤ ᱢᱮᱱᱟᱭᱟ, ᱡᱟᱦᱟᱸᱭ ᱴᱷᱟᱹᱠᱨᱟᱹᱱᱟᱜ ᱯᱟᱴᱟ ᱠᱟᱱᱟ᱾ ᱫᱷᱚᱨᱚᱢ ᱨᱩᱯ ᱨᱮ ᱞᱩᱝᱛᱤᱡ ᱢᱮᱱᱟᱭᱟ, ᱚᱱᱟ ᱦᱚᱸ ᱴᱷᱟᱹᱠᱩᱨᱟᱜ ᱯᱟᱴᱟ ᱠᱟᱱᱟ᱾ ᱟᱨ ᱢᱚᱬᱮ ᱠᱚ ᱛᱩᱨᱩᱭ ᱠᱚᱣᱟᱜ ᱨᱩᱯ ᱨᱮ ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ, ᱱᱟᱭᱠᱮ, ᱱᱩᱠᱩ ᱢᱚᱬᱮ ᱠᱚ ᱟᱨ ᱱᱩᱠᱩ ᱨᱮᱱ ᱮᱨᱟ ᱠᱚ ᱱᱤᱭᱮ ᱛᱩᱨᱩᱭ ᱠᱚ ᱠᱟᱱᱟ ᱠᱚ᱾ ᱛᱟᱦᱞᱮ ᱡᱩᱫᱤ ᱟᱵᱚ ᱱᱚᱣᱟ ᱡᱟᱦᱟᱸ ᱠᱷᱚᱸᱰ ᱵᱚᱱ ᱵᱮᱱᱟᱣ ᱠᱮᱫᱟ, ᱛᱤᱱᱟᱹᱜ ᱵᱚᱸᱜᱟ ᱡᱚᱢᱥᱤᱢ ᱵᱤᱱᱛᱤ ᱨᱮ ᱢᱮᱱᱟᱜ ᱠᱚ, ᱩᱱᱠᱩ ᱵᱚᱸᱜᱟ ᱜᱮ ᱛᱚᱵᱚᱱ ᱟᱵᱚ ᱫᱚᱵᱚᱱ ᱫᱮᱵᱟ ᱥᱮᱵᱟ ᱠᱚᱣᱟ᱾ ᱢᱚᱬᱮ ᱠᱚ ᱛᱩᱨᱩᱭ ᱠᱚ ᱪᱮᱫᱟᱜ ᱵᱚᱱ ᱫᱮᱵᱟ ᱥᱮᱵᱟ ᱠᱚᱣᱟ? ᱢᱚᱬᱮ ᱠᱚ ᱛᱩᱨᱩᱭ ᱠᱚ ᱛᱟᱞᱟᱛᱮ ᱢᱚᱧᱪᱚᱯᱩᱨᱤ ᱨᱮ ᱟᱵᱚᱣᱟᱜ ᱱᱚᱣᱟ ᱠᱟᱹᱢᱤ ᱦᱚᱨᱟ ᱪᱚᱞ ᱟᱠᱟᱱᱟ᱾ ᱞᱤᱴᱟᱹ ᱱᱚᱣᱟ ᱡᱟᱦᱮᱨ ᱛᱷᱟᱱ ᱵᱮᱱᱟᱣ ᱨᱮ ᱱᱩᱠᱩ ᱜᱮ ᱡᱚᱛᱚᱭ ᱫᱚᱦᱚ ᱟᱠᱟᱫ ᱠᱚᱣᱟ ᱡᱮ ᱟᱯᱮ ᱱᱚᱣᱟ ᱠᱟᱹᱢᱤ ᱛᱟᱵᱚᱱ ᱯᱮ᱾